ᱱᱚᱣᱟ ᱥᱟᱹᱜᱩᱱ ᱵᱮᱲᱟ ᱨᱮᱫᱚ ᱜᱟᱛᱮ, ᱟᱢ ᱫᱚ ᱫᱩᱞᱟᱹᱲᱤᱭᱟᱹ ᱛᱤᱧ᱾ ᱱᱚᱣᱟ ᱥᱟᱹᱜᱩᱱ ᱥᱤᱸᱜᱟᱹᱲ ᱨᱮᱫᱚ ᱜᱟᱛᱮ, ᱟᱢ ᱫᱚ ᱡᱩᱨᱤ ᱜᱟᱛᱮ ᱛᱤᱧ᱾ ᱡᱚᱦᱟᱨ ᱜᱮ ᱥᱟᱱᱟᱢ ᱠᱚ, ᱤᱧ ᱜᱮ ᱱᱚᱵᱤᱱ, ᱟᱨ ᱱᱚᱣᱟ ᱞᱟᱞᱢᱳᱦᱚᱱ ᱢᱩᱨᱢᱩ ᱚᱯᱷᱤᱥᱤᱭᱟᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱦᱚᱸ ᱡᱟᱣ ᱫᱤᱱ ᱞᱮᱠᱟᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱱᱚᱣᱟ ᱵᱷᱤᱰᱤᱭᱳ ᱫᱚ ᱱᱟᱦᱟᱜ ᱡᱟᱦᱟᱸ ᱪᱟᱞᱟᱜ ᱠᱟᱱᱟ ᱟᱵᱚᱣᱟᱜ ᱣᱤᱛᱷᱟᱣᱩᱴ ᱢᱤᱣᱡᱤᱠ ᱥᱤᱝᱜᱤᱝ ᱠᱚᱱᱴᱮᱥᱴ, ᱱᱚᱣᱟ 2024 ᱨᱮᱱᱟᱜ᱾ ᱱᱚᱣᱟ ᱨᱤᱱ ᱯᱷᱟᱥᱴ ᱯᱟᱨᱴᱤᱥᱤᱯᱮᱱᱴᱥ ᱞᱮᱠᱟᱛᱮ ᱢᱮᱱᱟᱜ ᱠᱤᱱᱟ ᱯᱨᱤᱱᱥ ᱠᱩᱱᱟᱹ ᱵᱚᱭᱦᱟ ᱛᱟᱹᱠᱤᱱ᱾ ᱛᱚ ᱫᱮᱞᱟ ᱜᱟᱛᱮ ᱠᱚ, ᱩᱱᱠᱤᱱᱟᱜ ᱥᱮᱨᱮᱧ ᱜᱮᱵᱚᱱ ᱟᱸᱡᱚᱢ ᱞᱮᱜᱮ ᱞᱟᱦᱟᱛᱮ, ᱟᱨ ᱚᱱᱟ ᱛᱟᱭᱱᱚᱢ ᱞᱟᱦᱟ ᱥᱮᱫ ᱵᱚᱱ ᱠᱟᱛᱷᱟᱜᱼᱟ᱾ ᱱᱚᱣᱟ ᱥᱟᱹᱜᱩᱱ ᱵᱮᱲᱟ ᱨᱮᱫᱚ ᱜᱟᱛᱮ, ᱟᱢ ᱫᱚ ᱫᱩᱞᱟᱹᱲᱤᱭᱟᱹ ᱛᱤᱧ᱾ ᱱᱚᱣᱟ ᱥᱟᱹᱜᱩᱱ ᱥᱤᱸᱜᱟᱹᱲ ᱨᱮᱫᱚ ᱜᱟᱛᱮ, ᱟᱢ ᱫᱚ ᱡᱩᱨᱤ ᱜᱟᱛᱮ ᱛᱤᱧ᱾ ᱱᱚᱣᱟ ᱥᱟᱹᱜᱩᱱ ᱵᱮᱲᱟ ᱨᱮᱫᱚ ᱜᱟᱛᱮ, ᱟᱢ ᱫᱚ ᱫᱩᱞᱟᱹᱲᱤᱭᱟᱹ ᱛᱤᱧ᱾ ᱱᱚᱣᱟ ᱥᱟᱹᱜᱩᱱ ᱥᱤᱸᱜᱟᱹᱲ ᱨᱮᱫᱚ ᱜᱟᱛᱮ, ᱟᱢ ᱫᱚ ᱡᱩᱨᱤ ᱜᱟᱛᱮ ᱛᱤᱧ᱾ ᱦᱤᱡᱩᱜ ᱢᱮ ᱨᱮ ᱥᱩᱨᱛᱮ, ᱩᱠᱩ ᱠᱟᱛᱷᱟᱧ ᱞᱟᱹᱭᱟᱢᱟ ᱨᱮ᱾ ᱦᱤᱡᱩᱜ ᱢᱮ ᱨᱮ ᱥᱩᱨᱛᱮ, ᱩᱠᱩ ᱠᱟᱛᱷᱟᱧ ᱞᱟᱹᱭᱟᱢᱟ ᱨᱮ᱾ ᱟᱢᱜᱮ ᱡᱤᱣᱤ ᱨᱤᱱᱤᱡ ᱡᱩᱨᱤ, ᱡᱩᱨᱤ, ᱟᱢᱜᱮ ᱡᱩᱨᱤ ᱛᱤᱧ ᱫᱚ, ᱟᱢᱜᱮ ᱡᱩᱨᱤ ᱛᱤᱧ ᱫᱚ᱾ ᱱᱚᱣᱟ ᱥᱟᱹᱜᱩᱱ ᱵᱮᱲᱟ ᱨᱮᱫᱚ ᱜᱟᱛᱮ, ᱟᱢ ᱫᱚ ᱫᱩᱞᱟᱹᱲᱤᱭᱟᱹ ᱛᱤᱧ᱾ ᱱᱚᱣᱟ ᱥᱟᱹᱜᱩᱱ ᱥᱤᱸᱜᱟᱹᱲ ᱨᱮᱫᱚ ᱜᱟᱛᱮ, ᱟᱢ ᱫᱚ ᱡᱩᱨᱤ ᱜᱟᱛᱮ ᱛᱤᱧ᱾ ᱟᱢᱟᱜ ᱤᱧᱟᱜ ᱫᱩᱞᱟᱹᱲ ᱥᱤᱠᱲᱤ ᱛᱟᱦᱮᱸ ᱠᱚᱜᱼᱟ ᱥᱟᱨᱟ ᱜᱷᱟᱹᱲᱤ᱾ ᱵᱟᱨᱭᱟ ᱢᱚᱱᱮ ᱞᱟᱝ ᱵᱩᱯᱩᱡᱟᱹᱣᱟ ᱫᱤᱱᱟᱹᱢ ᱫᱤᱱᱟᱹᱢ ᱜᱷᱟᱹᱲᱤ ᱜᱷᱟᱹᱲᱤ᱾ ᱟᱢᱟᱜ ᱤᱧᱟᱜ ᱫᱩᱞᱟᱹᱲ ᱥᱤᱠᱲᱤ ᱛᱟᱦᱮᱸ ᱠᱚᱜᱼᱟ ᱥᱟᱨᱟ ᱜᱷᱟᱹᱲᱤ᱾ ᱵᱟᱨᱭᱟ ᱢᱚᱱᱮ ᱞᱟᱝ ᱯᱩᱯᱩᱡᱟᱹᱣᱟ, ᱫᱤᱱᱟᱹᱢ ᱫᱤᱱᱟᱹᱢ ᱜᱷᱟᱹᱲᱤ ᱜᱷᱟᱹᱲᱤ ᱢᱚᱱᱮ ᱫᱚ ᱢᱮᱥᱟᱭ ᱢᱮ, ᱡᱤᱣᱤ ᱫᱚ ᱡᱤᱭᱟᱹᱲ ᱢᱮ᱾ ᱟᱢᱜᱮ ᱡᱤᱣᱤ ᱨᱤᱱᱤᱡ ᱡᱩᱨᱤ, ᱡᱩᱨᱤ, ᱟᱢᱜᱮ ᱡᱩᱨᱤ ᱛᱤᱧ ᱫᱚ, ᱟᱢᱜᱮ ᱡᱩᱨᱤ ᱛᱤᱧ ᱫᱚ᱾ ᱱᱚᱣᱟ ᱥᱟᱹᱜᱩᱱ ᱵᱮᱲᱟ ᱨᱮᱫᱚ ᱜᱟᱛᱮ, ᱟᱢ ᱫᱚ ᱫᱩᱞᱟᱹᱲᱤᱭᱟᱹ ᱛᱤᱧ᱾ ᱱᱚᱣᱟ ᱥᱟᱹᱜᱩᱱ ᱥᱤᱸᱜᱟᱹᱲ ᱨᱮᱫᱚ ᱜᱟᱛᱮ, ᱟᱢ ᱫᱚ ᱡᱩᱨᱤ ᱜᱟᱛᱮ ᱛᱤᱧ᱾ ᱟᱹᱰᱤ ᱟᱹᱰᱤ ᱥᱟᱨᱦᱟᱣ ᱠᱩᱱᱟ ᱵᱚᱭᱦᱟ, ᱟᱹᱰᱤ ᱱᱟᱯᱟᱭ ᱯᱟᱨᱯᱷᱚᱨᱢᱮᱱᱥ ᱛᱟᱦᱮᱸ ᱠᱟᱱᱟ᱾ ᱟᱨᱦᱚᱸ ᱱᱚᱝᱠᱟ ᱜᱮ ᱪᱷᱩᱴᱟᱹᱣ ᱨᱮ ᱛᱟᱦᱮᱱ ᱵᱤᱱ᱾ ᱟᱨ ᱱᱚᱣᱟ ᱣᱤᱛᱷᱟᱣᱩᱴ ᱢᱤᱭᱩᱡᱤᱠ ᱥᱤᱝᱜᱤᱝ ᱠᱚᱱᱴᱮᱥᱴ ᱨᱮᱱᱟᱜ ᱨᱮᱡᱟᱞᱴ ᱫᱚ ᱱᱟᱦᱟᱜ ᱱᱚᱣᱟ ᱞᱟᱞᱢᱳᱦᱚᱱ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱨᱮᱜᱮ ᱟᱹᱰᱤ ᱩᱥᱟᱹᱨᱟ ᱵᱚᱱ ᱧᱮᱞ ᱧᱟᱢᱟ᱾ ᱦᱳᱭ ᱜᱟᱛᱮ ᱠᱚ, ᱟᱨ ᱱᱚᱣᱟ ᱨᱮᱱᱟᱜ ᱯᱨᱟᱭᱤᱡᱽ ᱞᱮᱠᱟᱛᱮ ᱫᱚ ᱱᱟᱦᱟᱜ ᱯᱮᱭᱟ ᱢᱮᱱᱟᱜᱼᱟ᱾ ᱟᱨ ᱡᱟᱹᱥᱛᱤ ᱵᱟᱰᱟᱭ ᱥᱟᱱᱟᱭᱮᱫ ᱵᱚᱱ ᱠᱷᱟᱱ ᱞᱟᱛᱟᱨ ᱨᱮ ᱮᱢ ᱟᱠᱟᱱ ᱠᱚᱱᱴᱟᱠᱴ ᱱᱚᱢᱵᱚᱨ ᱨᱮ ᱠᱚᱱᱴᱟᱠᱴ ᱛᱟᱵᱚᱱ ᱯᱮ᱾ ᱟᱨ ᱱᱚᱣᱟ ᱨᱮ ᱯᱟᱨᱴᱤᱥᱤᱯᱮᱴ ᱥᱟᱱᱟᱭᱮᱫ ᱵᱚᱱ ᱠᱷᱟᱱ ᱫᱚ ᱫᱟᱣ ᱢᱮᱱᱟᱜ ᱜᱮᱭᱟ᱾ ᱛᱚ ᱟᱞᱚᱵᱚᱱ ᱰᱮᱨᱤ ᱢᱟ, ᱟᱹᱰᱤ ᱩᱥᱟᱹᱨᱟ ᱞᱟᱛᱟᱨ ᱨᱮ ᱮᱢ ᱟᱠᱟᱱ ᱱᱚᱢᱵᱚᱨ ᱨᱮ ᱡᱳᱜᱟᱡᱳᱜᱽ ᱫᱚᱦᱚᱭ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱫᱚᱦᱲᱟ ᱛᱮ ᱥᱟᱭ ᱥᱟᱭ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ᱾